बोली ही नहीं पसंद कर रहे हैं, तो फिर उसका लिपि कैसे एक्सेप्ट कर सकते हैं? मेरा नाम है दिलीप कुमार टुडू। ᱡᱟᱦᱟᱸ ᱠᱚ ᱣᱟᱫᱟ ᱞᱮᱫᱟ, ᱚᱱᱟ ᱣᱟᱫᱟ ᱦᱚᱸᱠᱚ ᱦᱤᱲᱤᱧ ᱪᱩᱠᱟᱹᱣ ᱠᱟᱛᱮ ᱠᱚ ᱟᱫ ᱜᱷᱟᱸᱡᱮᱲ ᱮᱱᱟ, ᱫᱟᱹᱲ ᱜᱷᱟᱸᱡᱮᱲ ᱮᱱᱟ ᱠᱚ᱾ ᱦᱮᱸ ᱜᱟᱛᱮ ᱠᱚ, ᱚᱠᱟ ᱜᱟᱡᱟᱲ ᱨᱮ ᱡᱮ ᱠᱚ ᱪᱩᱠᱩᱭᱮᱱᱟ, ᱚᱠᱚᱭ ᱦᱚᱸ ᱵᱟᱝᱵᱚᱱ ᱞᱟᱹᱭ ᱫᱟᱲᱮᱭᱟᱜᱼᱟ᱾ ᱥᱮᱵᱮ ᱥᱮ ᱟᱠᱚ ᱟᱠᱚ ᱦᱚᱸ ᱥᱮᱸᱫᱽᱨᱟ ᱛᱮ ᱱᱤᱛᱚᱝ ᱵᱟᱝ ᱠᱚ ᱧᱟᱢᱚᱜ ᱠᱟᱱᱟ᱾ ᱛᱮᱭᱟᱨ ᱜᱮ ᱠᱷᱟᱡ ᱢᱟ ᱡᱟᱦᱟᱸᱭᱴᱟᱜ ᱚᱞᱪᱤᱠᱤ ᱨᱮᱱ ᱵᱷᱟᱥᱟ ᱵᱳᱭᱜᱟᱱᱤᱠ, ᱵᱷᱟᱥᱟᱵᱤᱫ ᱠᱚ ᱢᱮᱱᱟᱜ ᱠᱚᱣᱟ, ᱛᱚ ᱢᱟ ᱦᱤᱡᱩᱜ ᱯᱮ ᱟᱨ ᱢᱟ ᱛᱚᱨᱠ ᱯᱮ ᱟᱞᱮ ᱥᱚᱸᱜᱮ᱾ ᱚᱱᱟ ᱠᱚ ᱟᱨᱫᱟᱥ ᱥᱟᱠᱟᱢ ᱠᱚ ᱮᱢ ᱠᱷᱟᱱ, ᱵᱟᱠᱷᱟᱱ ᱯᱷᱳᱱ ᱯᱷᱟᱱ ᱛᱮᱦᱚᱸ ᱠᱚ ᱵᱷᱮᱡᱟᱭ ᱠᱷᱟᱱ, ᱟᱠᱚ ᱰᱤᱵᱮᱴ ᱞᱟᱹᱜᱤᱫ ᱛᱮ, ᱵᱟᱠᱷᱟᱱ ᱟᱠᱚᱣᱟᱜ ᱡᱩᱠᱛᱤ ᱫᱚᱨᱥᱟᱣ ᱞᱟᱹᱜᱤᱫ ᱛᱮ, ᱯᱨᱤᱱᱥᱤᱯᱟᱞ ᱠᱚ ᱦᱩᱭᱩᱜ, ᱞᱮᱠᱪᱟᱨᱟᱨ ᱠᱚ ᱦᱩᱭᱩᱜ, ᱢᱟᱥᱴᱟᱨ ᱠᱚ ᱦᱩᱭᱩᱜ, ᱟᱨ ᱵᱟᱝ ᱢᱮᱱᱢᱮ ᱴᱤᱪᱟᱨ ᱠᱚ ᱦᱩᱭᱩᱜ, ᱠᱚ ᱮᱢᱟᱱ ᱠᱚ ᱡᱟᱦᱟᱸᱭ ᱠᱚ, ᱡᱟᱦᱟᱸ ᱞᱮᱠᱟᱱ ᱠᱚ ᱦᱤᱡᱩᱜ, ᱡᱚᱛᱚ ᱜᱮ ᱮᱞᱟᱣ ᱜᱮ ᱢᱮᱱᱟᱜᱼᱟ᱾ ᱜᱟᱯᱟ ᱰᱮ ᱴᱟᱭᱤᱢ 12 ᱵᱟᱡᱮ ᱫᱷᱟᱹᱵᱤᱡ᱾ ᱦᱤᱡᱩᱜ ᱯᱮ ᱟᱨ ᱢᱟ ᱛᱚᱨᱠ ᱯᱮ ᱟᱞᱮ ᱥᱚᱸᱜᱮ᱾ ᱮᱭᱟ, ᱞᱟᱡᱟᱜ ᱯᱮᱭᱟ, ᱞᱟᱡᱟᱜ ᱯᱮ᱾ ᱟᱯᱮᱭᱟᱜ ᱠᱳᱱᱳ ᱞᱟᱡᱟᱣ ᱜᱮ ᱵᱟᱹᱱᱩᱜᱼᱟ᱾ ᱟᱨ ᱟᱯᱮ ᱡᱟᱦᱟᱸ ᱵᱷᱤᱰᱤᱭᱳ ᱯᱮ ᱵᱮᱱᱟᱣ ᱞᱮᱜᱼᱟ, ᱚᱱᱟ ᱵᱷᱤᱰᱤᱭᱳ ᱫᱚ ᱜᱟᱸᱡᱟ ᱧᱩ ᱠᱟᱛᱮ ᱯᱮ ᱵᱮᱱᱟᱣ ᱞᱮᱜᱼᱟ ᱟᱨ ᱯᱟᱹᱣᱨᱟᱹ ᱧᱩ ᱠᱟᱛᱮ ᱯᱮ ᱵᱮᱱᱟᱣ ᱞᱮᱜᱼᱟ᱾ ᱠᱟᱨᱚᱱ ᱪᱮᱫᱟᱜ ᱥᱮ ᱟᱯᱮ ᱵᱟᱝ ᱯᱮ ᱵᱩᱡᱷᱟᱹᱣ ᱫᱟᱲᱮᱭᱟᱜ ᱠᱟᱱᱟ ᱡᱮ ᱥᱳᱥᱟᱞ ᱢᱤᱰᱤᱭᱟ ᱛᱟᱞᱟᱨᱮ, ᱠᱮᱢᱮᱨᱟ ᱞᱟᱦᱟᱨᱮ ᱪᱮᱫ ᱞᱮ ᱞᱟᱹᱭᱟ ᱟᱨ ᱪᱮᱫ ᱞᱮ ᱢᱮᱱᱟ᱾ ᱟᱯᱮ ᱫᱚ ᱠᱷᱟᱹᱞᱤ ᱢᱮᱱ ᱜᱮᱯᱮ ᱫᱟᱲᱮᱭᱟᱜᱼᱟ, ᱢᱮᱱᱠᱷᱟᱱ ᱚᱱᱟ ᱢᱮᱱ ᱡᱟᱦᱟᱸ ᱠᱟᱱᱟ, ᱡᱟᱦᱟᱸ ᱯᱮ ᱠᱟᱛᱷᱟ ᱠᱮᱫᱟ, ᱡᱟᱦᱟᱸ ᱰᱤᱵᱮᱴ ᱨᱮᱱᱟᱜ ᱯᱮ ᱢᱮᱱ ᱞᱮᱫᱟ, ᱱᱟᱦᱟᱜ ᱚᱱᱟ ᱰᱤᱵᱮᱴ ᱫᱚ ᱯᱩᱨᱟᱹᱣ ᱫᱚ ᱵᱟᱝ ᱯᱮ ᱯᱩᱨᱟᱹᱣ ᱫᱟᱲᱮᱭᱟᱫᱟ᱾ ᱛᱚ ᱟᱯᱮ ᱡᱟᱦᱟᱸ ᱞᱮᱠᱟ ᱰᱤᱵᱮᱴ ᱞᱮᱱᱟ ᱯᱮ, ᱢᱮᱱᱠᱷᱟᱱ ᱟᱯᱮ ᱞᱤᱝᱠ ᱱᱟᱢᱵᱟᱨ ᱵᱟᱯᱮ ᱮᱢ ᱞᱮᱱᱟ᱾ ᱟᱨ ᱟᱞᱮᱨᱮᱱ ᱡᱟᱦᱟᱸᱭ ᱩᱲᱤᱥᱥᱟ ᱯᱚᱱᱚᱛ ᱠᱷᱚᱱ ᱟᱞᱮᱨᱮᱱ ᱥᱩᱱᱫᱚᱨ ᱢᱳᱦᱚᱱ ᱜᱚᱢᱠᱮ ᱡᱟᱦᱟᱸ ᱟᱯᱮ ᱪᱮᱞᱮᱧᱡᱽ ᱮ ᱮᱢᱟᱜ ᱯᱮ ᱛᱟᱦᱮᱱᱟ, ᱡᱟᱦᱟᱸ ᱫᱚ 1 ᱞᱟᱠᱷ ᱴᱟᱠᱟ ᱥᱤᱨᱯᱟᱹ ᱦᱚᱸ ᱛᱟᱦᱮᱸ ᱠᱟᱱᱟ, ᱟᱯᱮ ᱱᱚᱣᱟ ᱪᱮᱞᱮᱧᱡᱽ ᱫᱚ ᱪᱮᱫᱟᱜ ᱵᱟᱯᱮ ᱮᱠᱥᱮᱯᱴ ᱞᱮᱫᱟ? ᱟᱯᱮ ᱡᱩᱫᱤ ᱥᱟᱹᱨᱤᱜᱮ ᱢᱟᱹᱱᱢᱤ ᱠᱟᱱᱟ ᱯᱮ, ᱱᱚᱣᱟ ᱪᱮᱞᱮᱧᱡᱽ ᱯᱮ ᱮᱠᱥᱮᱯᱴ ᱠᱮᱭᱟ, ᱮᱠᱥᱮᱯᱴ ᱠᱮᱭᱟ ᱯᱮ, ᱟᱨ ᱥᱤᱫᱷᱟᱹ ᱡᱟᱦᱟᱸ ᱪᱮᱞᱮᱧᱡᱽ ᱫᱚᱦᱚ ᱦᱩᱭ ᱠᱟᱱᱟ, ᱚᱸᱰᱮ ᱟᱯᱮ ᱯᱮ ᱪᱟᱞᱟᱣ ᱠᱚᱜᱼᱟ, ᱥᱮ ᱰᱤᱵᱮᱴ ᱨᱮᱦᱚᱸ ᱟᱯᱮ ᱯᱮ ᱰᱤᱵᱮᱴ ᱫᱟᱲᱮ ᱠᱚᱜᱼᱟ᱾ ᱛᱚ ᱭᱟᱨ ᱜᱟᱛᱮ ᱠᱚ, ᱟᱨᱦᱚᱸ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱨᱮ ᱤᱧ ᱥᱟᱹᱜᱩᱱ ᱟᱛᱟᱝ ᱫᱟᱨᱟᱢ ᱯᱮᱭᱟ᱾ ᱤᱧᱟᱹᱜ ᱱᱚᱣᱟ ᱵᱩᱡᱽ ᱜᱩᱰᱩ ᱭᱩᱴᱩᱵᱽ ᱪᱮᱱᱮᱞ ᱨᱮ ᱢᱳᱥᱴ welcome ᱢᱮᱱᱟᱜᱼᱟ᱾ ᱛᱚ ᱭᱟᱨ ᱜᱟᱛᱮ ᱠᱚ, ᱛᱮᱦᱮᱧ ᱫᱚᱵᱚᱱ ᱠᱟᱛᱷᱟᱜᱼᱟ ᱡᱟᱦᱟᱸ ᱫᱚ ᱯᱟᱹᱦᱤᱞ ᱠᱞᱤᱯ ᱨᱮᱵᱚᱱ ᱧᱮᱞ ᱪᱩᱠᱟᱹᱣ ᱠᱮᱫᱟ, ᱥᱮ ᱤᱱᱴᱨᱳ ᱦᱚᱸᱧ ᱧᱮᱞ ᱪᱩᱠᱟᱹᱣ ᱠᱮᱫ ᱵᱚᱱᱟ, ᱛᱷᱟᱢᱵᱱᱮᱞ ᱴᱟᱭᱴᱮᱞ ᱠᱚᱨᱮ ᱦᱚᱸᱯᱮ ᱧᱮᱞ ᱠᱮᱫ ᱛᱟᱵᱚᱱ, ᱡᱮ ᱵᱚᱞᱮ ᱡᱟᱦᱟᱸᱭ ᱰᱩᱯᱞᱤᱠᱮᱴ ᱥᱟᱱᱛᱟᱞ ᱟᱵᱚᱨᱮᱱ ᱥᱩᱱᱫᱚᱨ ᱢᱳᱦᱚᱱ ᱦᱮᱢᱵᱨᱚᱢ ᱜᱚᱢᱠᱮ ᱡᱟᱦᱟᱸ ᱪᱮᱞᱮᱧᱡᱽ ᱮ ᱮᱢᱟᱜ ᱠᱚ ᱛᱟᱦᱮᱱᱟ, ᱡᱟᱦᱟᱸ ᱫᱚ 1 ᱞᱟᱠᱷ ᱴᱟᱠᱟ ᱥᱤᱨᱯᱟᱹ ᱮᱢᱟᱣ ᱠᱚᱣᱟᱭ ᱢᱮᱱ ᱞᱮᱫᱟ᱾ ᱟᱵᱚᱨᱮᱱ ᱥᱩᱱᱫᱚᱨ ᱢᱳᱦᱚᱱ ᱜᱚᱢᱠᱮ ᱱᱚᱣᱟ ᱜᱮᱭ ᱢᱮᱱ ᱞᱮᱫᱟ ᱡᱮ ᱵᱚᱞᱮ ᱟᱯᱮ ᱡᱩᱫᱤ ᱯᱮ ᱯᱨᱩᱯᱷ ᱠᱮᱫᱟ ᱡᱮ ᱚᱞᱪᱤᱠᱤ ᱞᱤᱯᱤ ᱚᱵᱳᱭᱜᱟᱱᱤᱠ ᱜᱮᱭᱟ ᱥᱮ ᱟᱱᱥᱟᱭᱮᱱᱴᱤᱯᱷᱤᱠ ᱜᱮᱭᱟ, ᱡᱩᱫᱤ ᱯᱮ ᱯᱨᱩᱯᱷ ᱠᱮᱫᱟ, ᱮᱱᱠᱷᱟᱱ ᱟᱯᱮ 1 ᱞᱟᱠᱷ ᱴᱟᱠᱟ ᱥᱤᱨᱯᱟᱹ ᱤᱱᱟᱢ ᱯᱮ ᱧᱟᱢᱟ᱾ ᱱᱚᱣᱟ ᱠᱟᱛᱷᱟ ᱟᱵᱚᱨᱮᱱ ᱥᱩᱱᱫᱚᱨ ᱢᱳᱦᱚᱱ ᱜᱚᱢᱠᱮᱭ ᱢᱮᱱ ᱞᱮᱜᱼᱟ᱾ ᱦᱮᱸ ᱥᱮ ᱵᱟᱝ? ᱟᱯᱮ ᱯᱮ ᱧᱮᱞ ᱵᱟᱲᱟ ᱟᱠᱟᱫ ᱜᱮᱭᱟ ᱤᱧᱟᱹᱜ ᱪᱮᱱᱮᱞ ᱠᱚᱨᱮ ᱦᱚᱸ, ᱥᱮ ᱟᱭᱢᱟ ᱟᱭᱢᱟ ᱪᱮᱱᱮᱞ ᱠᱚᱨᱮ ᱦᱚᱸ ᱧᱮᱞ ᱠᱟᱜ ᱜᱮᱭᱟ ᱯᱮ᱾ ᱛᱚᱵᱮ ᱱᱩᱠᱩ ᱡᱟᱦᱟᱸ ᱰᱩᱯᱞᱤᱠᱮᱴ ᱥᱟᱱᱛᱟᱞ ᱤᱝᱨᱮᱡᱽ ᱠᱤ ᱚᱞᱟᱫ, ᱤᱝᱨᱮᱡᱟᱜ ᱢᱟᱭᱟᱢ ᱛᱮᱱ ᱜᱚᱲᱦᱚᱱᱟᱱ ᱢᱟᱹᱱᱢᱤ ᱡᱟᱦᱟᱸᱭ ᱠᱟᱱᱟ ᱠᱚ, ᱤᱝᱨᱮᱡᱽ ᱠᱤ ᱚᱞᱟᱫ, ᱰᱩᱯᱞᱤᱠᱮᱴ ᱥᱟᱱᱛᱟᱞ, ᱱᱩᱠᱩ ᱫᱚ ᱱᱟᱦᱟᱜ ᱚᱱᱟ ᱡᱟᱦᱟᱸ ᱪᱮᱞᱮᱧᱡᱽ ᱠᱟᱱᱟ, ᱴᱷᱩᱠᱨᱟᱣ ᱜᱤᱰᱤ ᱠᱟᱫᱟ ᱠᱚ᱾ ᱠᱟᱨᱚᱱ ᱪᱮᱫᱟᱜ ᱠᱚ ᱴᱷᱩᱠᱨᱟᱣ ᱠᱮᱫᱟ, ᱤᱧ ᱫᱚ ᱢᱚᱡᱽ ᱛᱮᱜᱤᱧ ᱵᱟᱲᱟᱭᱟ, ᱥᱮ ᱟᱵᱚ ᱠᱚᱦᱚᱸ ᱢᱚᱡᱽ ᱛᱮᱵᱚᱱ ᱵᱟᱲᱟᱭᱟ᱾ ᱠᱟᱨᱚᱱ ᱪᱮᱫᱟᱜ, ᱩᱱᱠᱩ ᱡᱟᱦᱟᱸ ᱠᱚ ᱠᱩᱠᱞᱤ ᱠᱚᱣᱟ, ᱩᱱᱠᱩ ᱡᱟᱦᱟᱸ ᱠᱚ ᱯᱨᱚᱥᱱᱚ ᱠᱚᱣᱟ, ᱚᱱᱟ ᱨᱮᱱᱟᱜ ᱡᱚᱵᱟᱵ ᱩᱱᱠᱩ ᱴᱷᱮᱱ ᱵᱟᱹᱱᱩᱜ ᱟᱹᱱᱤᱡ᱾ ᱩᱱᱠᱩ ᱠᱚ ᱴᱷᱮᱱ ᱚᱱᱟ ᱰᱤᱵᱮᱴᱚᱜ ᱨᱮᱱᱟᱜ ᱠᱷᱚᱢᱚᱛᱟ ᱵᱟᱹᱱᱩᱜᱼᱟ, ᱩᱱᱠᱩ ᱴᱷᱮᱱ ᱠᱳᱱᱳ ᱯᱟᱣᱟᱨ ᱵᱟᱹᱱᱩᱜᱼᱟ᱾ ᱡᱮ ᱯᱟᱹᱦᱤᱞ ᱨᱮ ᱟᱯᱮ ᱤᱱᱴᱨᱳ ᱯᱮ ᱧᱮᱞ ᱠᱮᱫᱟ, ᱚᱱᱟ ᱤᱱᱴᱨᱳ ᱨᱮ ᱩᱱᱠᱩ ᱠᱚ ᱢᱮᱱ ᱠᱮᱫᱟ, "ᱢᱟ ᱟᱯᱮ ᱵᱷᱟᱥᱟᱵᱤᱫ ᱡᱟᱦᱟᱸ ᱛᱤᱱᱟᱹᱜ ᱜᱮ ᱢᱮᱱᱟᱜ ᱯᱮᱭᱟ, ᱟᱯᱮ ᱦᱤᱡᱩᱜ ᱯᱮ, ᱟᱞᱮ ᱥᱚᱸᱜᱮ ᱰᱤᱵᱮᱴᱚᱜ ᱯᱮ᱾" ᱛᱚᱵᱮ ᱱᱚᱣᱟ ᱡᱟᱦᱟᱸ ᱠᱟᱛᱷᱟ ᱠᱚ ᱨᱚᱲ ᱞᱮᱫᱟ, ᱱᱚᱣᱟ ᱫᱚ ᱜᱟᱸᱡᱟ ᱧᱩ ᱠᱟᱛᱮ ᱠᱚ ᱨᱚᱲ ᱞᱮᱫᱟ ᱟᱨ ᱵᱟᱝᱠᱷᱟᱱ ᱫᱚ ᱯᱟᱹᱣᱨᱟᱹ ᱧᱩ ᱠᱟᱛᱮ ᱠᱚ ᱨᱚᱲ ᱞᱮᱫᱟ᱾ ᱦᱮᱸ ᱜᱟᱛᱮ ᱠᱚ, ᱠᱟᱨᱚᱱ ᱪᱮᱫᱟᱜ, ᱩᱱᱠᱩ ᱫᱚ ᱫᱤᱥᱟᱹ ᱠᱟᱛᱮ ᱫᱚ ᱵᱟᱝ ᱠᱚ ᱨᱚᱲ ᱠᱟᱜᱼᱟ, ᱱᱚᱣᱟ ᱫᱚ ᱵᱩᱞ ᱜᱟᱸᱡᱮᱲ ᱞᱮᱱᱟ ᱠᱚ, ᱩᱱ ᱚᱠᱛᱚ ᱨᱮ ᱱᱚᱣᱟ ᱵᱷᱤᱰᱤᱭᱳ ᱫᱚᱠᱚ ᱵᱮᱱᱟᱣ ᱞᱮᱜᱼᱟ᱾ ᱚᱱᱟ ᱠᱟᱨᱚᱱ ᱛᱮ ᱱᱚᱣᱟ ᱡᱟᱦᱟᱸ ᱟᱵᱚᱨᱮᱱ ᱥᱩᱱᱫᱚᱨ ᱢᱳᱦᱚᱱ ᱜᱚᱢᱠᱮ ᱡᱟᱦᱟᱸ ᱫᱚ ᱪᱮᱞᱮᱧᱡᱽ ᱮ ᱮᱢᱟᱜ ᱠᱚ ᱛᱟᱦᱮᱱᱟ, ᱱᱟ ᱚᱱᱟ ᱵᱟᱝ ᱠᱚ ᱮᱠᱥᱮᱯᱴ ᱟᱠᱟᱜᱼᱟ᱾ ᱥᱩᱱᱫᱚᱨ ᱢᱳᱦᱚᱱ ᱜᱚᱢᱠᱮ ᱱᱚᱣᱟ ᱦᱚᱸᱭ ᱢᱮᱱᱫᱟ ᱡᱮ ᱵᱚᱞᱮ 5 ᱢᱟᱨᱪ ᱫᱷᱟᱹᱨᱤᱡ ᱰᱮᱴ ᱫᱚᱦᱚ ᱦᱩᱭ ᱞᱮᱱᱟ ᱡᱮ ᱵᱚᱞᱮ ᱡᱟᱦᱟᱸᱭ ᱜᱮ ᱱᱚᱣᱟ ᱨᱮ ᱰᱤᱵᱮᱴ ᱫᱟᱲᱮᱭᱟᱜᱼᱟ ᱠᱚ ᱤᱧ ᱥᱟᱶᱛᱮ, ᱥᱮ ᱱᱚᱝᱠᱟ ᱤᱧ ᱥᱚᱸᱜᱮ ᱠᱚ ᱛᱟᱨᱠ ᱧᱟᱯᱟᱢ ᱫᱟᱲᱮᱭᱟᱜᱼᱟ, ᱡᱩᱫᱤ ᱠᱚ ᱯᱨᱚᱢᱟᱱ ᱠᱮᱫᱟ ᱟᱱᱥᱟᱭᱮᱱᱴᱤᱯᱷᱤᱠ ᱜᱮᱭᱟ ᱥᱮ ᱵᱳᱭᱜᱟᱱᱤᱠ ᱜᱮᱭᱟ ᱚᱞᱪᱤᱠᱤ, ᱮᱱᱠᱷᱟᱱ 1 ᱞᱟᱠᱷ ᱴᱟᱠᱟ ᱩᱱᱤ ᱤᱱᱟᱢ ᱥᱤᱨᱯᱟ ᱧᱩᱛᱩᱢ ᱛᱮ ᱮᱢᱟᱭᱟᱞᱮ ᱟᱞᱮ ᱱᱚᱛᱮ ᱥᱚᱝᱜᱚᱴᱷᱚᱱ ᱥᱮᱫ ᱠᱷᱚᱱ, ᱟᱨ ᱥᱮ ᱵᱟᱝ ᱪᱟᱞᱟᱜ ᱦᱤᱡᱩᱜ ᱚᱱᱟ ᱵᱷᱟᱲᱟ ᱦᱚᱸᱞᱮ ᱮᱢᱟᱣᱟᱭᱟ᱾ ᱱᱚᱣᱟ ᱠᱟᱛᱷᱟᱭ ᱢᱮᱱ ᱞᱮᱜᱼᱟ ᱤᱭᱟᱹ ᱨᱮ, ᱱᱚᱣᱟ ᱵᱷᱤᱰᱤᱭᱳ ᱨᱮ ᱢᱮᱱ ᱞᱮᱜᱼᱟ, ᱪᱮᱞᱮᱧᱡᱽ ᱮ ᱮᱢᱟᱜ ᱠᱚ ᱛᱟᱦᱮᱱ, ᱱᱚᱣᱟ ᱠᱟᱛᱷᱟᱭ ᱢᱮᱱ ᱞᱮᱫᱟ᱾ ᱛᱚ ᱟᱯᱮ ᱯᱮ ᱵᱩᱡᱷᱟᱹᱣ ᱫᱟᱲᱮᱭᱟᱜ ᱠᱟᱱᱟ, ᱱᱩᱠᱩ ᱰᱩᱯᱞᱤᱠᱮᱴ ᱥᱟᱱᱛᱟᱞ ᱫᱚ ᱱᱚᱝᱠᱟᱱ ᱥᱟᱱᱛᱟᱞ ᱠᱟᱱᱟ ᱠᱚ, ᱱᱩᱠᱩ ᱱᱚᱝᱠᱟᱱ ᱥᱚᱭᱛᱟᱱ, ᱱᱚᱝᱠᱟᱱ ᱤᱝᱨᱮᱡᱽ ᱠᱤ ᱚᱞᱟᱫ ᱠᱟᱱᱟ ᱠᱚ, ᱡᱮ ᱵᱚᱞᱮ ᱟᱠᱚᱣᱟᱜ ᱡᱟᱦᱟᱸ ᱠᱟᱛᱷᱟ ᱠᱟᱱᱟ, ᱟᱠᱚᱣᱟᱜ ᱡᱟᱦᱟᱸ ᱠᱚ ᱣᱟᱫᱟ ᱞᱮᱫᱟ, ᱚᱱᱟ ᱣᱟᱫᱟ ᱦᱚᱸᱠᱚ ᱦᱤᱲᱤᱧ ᱪᱩᱠᱟᱹᱣ ᱠᱟᱛᱮ ᱠᱚ ᱟᱫ ᱜᱷᱟᱸᱡᱮᱲ ᱮᱱᱟ, ᱫᱟᱹᱲ ᱜᱷᱟᱸᱡᱮᱲ ᱮᱱᱟ ᱠᱚ᱾ ᱦᱮᱸ ᱜᱟᱛᱮ ᱠᱚ, ᱚᱠᱟ ᱜᱟᱡᱟᱲ ᱨᱮ ᱡᱮ ᱠᱚ ᱪᱩᱠᱩᱭᱮᱱᱟ, ᱚᱠᱚᱭ ᱦᱚᱸ ᱵᱟᱝᱵᱚᱱ ᱞᱟᱹᱭ ᱫᱟᱲᱮᱭᱟᱜᱼᱟ, ᱥᱮ ᱟᱠᱚ ᱟᱠᱚ ᱦᱚᱸ ᱥᱮᱸᱫᱽᱨᱟ ᱛᱮ ᱱᱤᱛᱚᱝ ᱵᱟᱝ ᱠᱚ ᱧᱟᱢᱚᱜ ᱠᱟᱱᱟ᱾ ᱴᱷᱤᱠ ᱜᱮᱭᱟ, ᱠᱟᱨᱚᱱ ᱪᱮᱫᱟᱜ ᱤᱧ ᱢᱮᱱᱫᱟ ᱱᱚᱣᱟ ᱠᱟᱛᱷᱟ ᱫᱚ, ᱱᱤᱛᱚᱝ ᱥᱟᱢᱱᱟ ᱥᱟᱢᱱᱤ ᱳᱯᱮᱱᱞᱤ ᱟᱵᱚᱨᱮᱱ ᱥᱩᱱᱫᱚᱨ ᱢᱳᱦᱚᱱ ᱜᱚᱢᱠᱮ ᱪᱮᱞᱮᱧᱡᱽ ᱮ ᱮᱢᱟ ᱟᱠᱟᱫ ᱠᱚᱣᱟ ᱰᱤᱵᱮᱴᱚᱜ ᱨᱮᱱᱟᱜ ᱠᱟᱛᱷᱟ, ᱥᱮ ᱰᱟᱭᱨᱮᱠᱴ ᱢᱚᱠᱟᱵᱮᱞᱟ ᱠᱟᱛᱮ ᱱᱚᱝᱠᱟ ᱥᱟᱢᱱᱟ ᱥᱟᱢᱱᱤ ᱫᱩᱲᱩᱵ ᱧᱟᱯᱟᱢ ᱠᱟᱛᱮ ᱰᱤᱵᱮᱴᱚᱜ ᱨᱮᱱᱟᱜ ᱠᱟᱛᱷᱟ ᱞᱟᱹᱜᱤᱫ ᱛᱮ ᱦᱚᱦᱚᱣᱟᱫ ᱠᱚ ᱛᱟᱦᱮᱱᱟ, ᱢᱮᱱᱠᱷᱟᱱ ᱵᱟᱝ ᱠᱚ ᱥᱮᱴᱮᱨ ᱞᱮᱱᱟ᱾ ᱛᱚ ᱚᱠᱟᱭᱮᱱᱟ ᱯᱮᱭᱟ ᱱᱤᱛᱚᱝ ᱦᱤᱡᱲᱟᱹ ᱠᱮ ᱚᱞᱟᱫ? ᱚᱠᱟᱭᱮᱱᱟ ᱯᱮ? ᱱᱤᱛᱚᱝ ᱫᱚ ᱦᱤᱡᱩᱜ ᱫᱚᱨᱠᱟᱨ ᱠᱟᱱ ᱛᱟᱯᱮᱭᱟ᱾ ᱟᱨ ᱡᱚᱠᱷᱚᱱ ᱠᱷᱟᱡ ᱜᱮ ᱱᱚᱣᱟ ᱰᱮᱴ ᱪᱟᱵᱟᱜᱼᱟ, ᱥᱚᱢᱚᱭ ᱪᱟᱵᱟᱜᱼᱟ, ᱟᱫᱚ ᱯᱮ ᱵᱷᱩᱜᱟ᱾ ᱪᱚᱞᱚ, ᱠᱳᱭ ᱵᱟᱛ ᱵᱟᱝ ᱠᱟᱱᱟ, ᱟᱯᱮ ᱯᱮ ᱵᱷᱩᱜ ᱫᱟᱲᱮᱭᱟᱜᱼᱟ, ᱛᱤᱱᱟᱹᱜ ᱯᱮ ᱵᱷᱩᱜᱟ ᱤᱱᱟᱹᱜ ᱜᱮ ᱵᱟᱛᱨᱟᱜᱼᱟ, ᱛᱤᱱᱟᱹᱜ ᱯᱮ ᱵᱷᱩᱜᱟ ᱚᱞᱪᱤᱠᱤ ᱨᱮᱱᱟᱜ, ᱤᱱᱟᱹᱜ ᱜᱮ ᱚᱞᱪᱤᱠᱤ ᱨᱮᱱᱟᱜ ᱯᱨᱚᱢᱳᱴ ᱦᱩᱭᱩᱜᱚᱜᱼᱟ᱾ ᱜᱚᱴᱟ ᱫᱤᱥᱚᱢ ᱨᱮᱱ ᱦᱚᱲ, ᱜᱚᱴᱟ ᱣᱟᱨᱞᱰ ᱨᱮᱱ ᱦᱚᱲ ᱠᱚ ᱵᱟᱲᱟᱭᱟ ᱡᱮ ᱚᱞᱪᱤᱠᱤ ᱪᱮᱫ ᱠᱟᱱᱟ ᱟᱨ ᱠᱚ ᱵᱩᱡᱷᱟᱹᱣ ᱧᱟᱢ ᱫᱟᱲᱮᱭᱟᱜᱼᱟ᱾ ᱛᱤᱱᱟᱹᱜ ᱟᱯᱮ ᱯᱮ ᱯᱟᱥᱱᱟᱣᱟ, ᱛᱤᱱᱟᱹᱜ ᱟᱯᱮ ᱯᱮ ᱵᱤᱨᱩᱫᱟ, ᱱᱩᱱᱟᱹᱜ ᱜᱮ ᱱᱟᱦᱟᱜ ᱚᱞᱪᱤᱠᱤ ᱫᱚ ᱢᱟᱲᱟᱝ ᱥᱮᱫ ᱪᱟᱞᱟᱜᱼᱟ, ᱞᱟᱦᱟ ᱥᱮᱫ ᱪᱟᱞᱟᱜᱼᱟ, ᱞᱟᱹᱴᱩ ᱦᱟᱨᱟ ᱵᱩᱨᱩ ᱪᱟᱞᱟᱜ ᱛᱟᱞᱮᱭᱟ᱾ ᱜᱚᱴᱟ ᱣᱟᱨᱞᱰ ᱨᱮᱱ ᱡᱟᱦᱟᱸ ᱛᱤᱱᱟᱹᱜ ᱜᱮ ᱦᱚᱲ ᱢᱮᱱᱟᱜ ᱠᱚᱣᱟ, ᱥᱟᱱᱟᱢ ᱦᱚᱲ ᱠᱚ ᱵᱟᱲᱟᱭ ᱫᱟᱲᱮᱭᱟᱜᱼᱟ᱾ ᱛᱚ ᱪᱚᱞᱚ ᱮᱱᱠᱷᱟᱱ ᱜᱟᱛᱮ ᱠᱚ, ᱡᱟᱹᱥᱛᱤ ᱵᱟᱝ ᱵᱟᱠᱣᱟᱥ ᱠᱟᱛᱮ ᱡᱟᱦᱟᱸ ᱟᱵᱚᱨᱮᱱ ᱥᱩᱱᱫᱚᱨ ᱢᱳᱦᱚᱱ ᱜᱚᱢᱠᱮ ᱪᱮᱞᱮᱧᱡᱽ ᱮ ᱮᱢᱟᱜ ᱠᱚ ᱛᱟᱦᱮᱱᱟ ᱟᱨ ᱪᱮᱞᱮᱧᱡᱽ ᱮᱢ ᱠᱟᱛᱮ ᱱᱟᱦᱟᱜ ᱵᱟᱝ ᱠᱚ ᱮᱠᱥᱮᱯᱴ ᱠᱟᱜᱼᱟ, ᱟᱨ ᱵᱟᱝ ᱮᱠᱥᱮᱯᱴ ᱛᱟᱭᱚᱢ ᱥᱩᱱᱫᱚᱨ ᱢᱳᱦᱚᱱ ᱜᱚᱢᱠᱮ ᱪᱮᱫ ᱮ ᱢᱮᱱᱫᱟ, ᱵᱟᱝᱢᱟ ᱱᱚᱝᱠᱟ ᱟᱨᱦᱚᱸᱭ ᱢᱮᱱ ᱦᱚᱪᱚᱭᱮᱫᱟ, ᱟᱨᱦᱚᱸ ᱢᱤᱫ ᱵᱟᱨ ᱫᱤᱱ ᱵᱟᱹᱲᱛᱤ ᱮᱢᱚᱜᱚᱜ ᱠᱟᱱᱟ, ᱱᱚᱣᱟ ᱠᱟᱛᱷᱟᱭ ᱢᱮᱱᱮᱫ ᱠᱟᱱᱟ᱾ ᱛᱚ ᱪᱚᱞᱚ ᱮᱱᱠᱷᱟᱱ ᱜᱟᱛᱮ ᱠᱚ, ᱫᱮᱨᱤ ᱵᱟᱝ ᱠᱟᱛᱮ ᱚᱱᱟ ᱡᱟᱦᱟᱸ ᱠᱟᱛᱷᱟ ᱠᱟᱱ ᱛᱟᱭᱟ ᱟᱵᱚᱨᱮᱱ ᱥᱩᱱᱫᱚᱨ ᱢᱳᱦᱚᱱ ᱜᱚᱢᱠᱮᱣᱟᱜ, ᱚᱱᱟ ᱠᱟᱛᱷᱟ ᱵᱚᱱ ᱟᱸᱡᱚᱢ ᱯᱟᱹᱦᱤᱞᱟ, ᱟᱨ ᱵᱟᱝᱠᱷᱟᱱ ᱪᱮᱫ ᱦᱚᱸ ᱵᱟᱝ ᱵᱚᱱ ᱵᱩᱡᱷᱟᱹᱣᱟ᱾ ᱪᱚᱞᱚ ᱛᱟᱦᱞᱮ ᱚᱱᱟ ᱠᱟᱛᱷᱟ ᱵᱚᱱ ᱟᱸᱡᱚᱢ ᱠᱟᱜ ᱞᱮᱜᱮ᱾ ᱛᱮᱦᱮᱧ ᱫᱚ ᱦᱩᱭᱩᱜ ᱠᱟᱱᱟ 6 ᱢᱟᱨᱪ᱾ ᱛᱮᱦᱮᱧ ᱫᱚ 6 ᱢᱟᱨᱪ ᱦᱩᱭᱩᱜ ᱠᱟᱱᱟ᱾ ᱡᱟᱦᱟᱸ ᱪᱮᱞᱮᱧᱡᱽ ᱛᱟᱦᱮᱸ ᱠᱟᱱᱟ ᱦᱚᱞᱟ ᱫᱷᱟᱹᱵᱤᱡ, 5 ᱢᱟᱨᱪ ᱫᱷᱟᱹᱵᱤᱡ ᱛᱮ, ᱡᱟᱦᱟᱸᱭ ᱠᱚ ᱚᱞᱪᱤᱠᱤ ᱵᱟᱹᱭᱨᱤ ᱠᱟᱱᱟ ᱠᱚ, ᱢᱮᱱᱢᱮ ᱚᱞᱪᱤᱠᱤ ᱡᱟᱦᱟᱸᱭ ᱠᱚ ᱵᱤᱨᱳᱫᱷᱮᱜᱼᱟ, ᱡᱟᱦᱟᱸᱭ ᱠᱚᱠᱚ ᱢᱮᱱᱮᱫ ᱫᱚ ᱚᱞᱪᱤᱠᱤ ᱫᱚ ᱟᱱᱥᱟᱭᱮᱱᱴᱤᱯᱷᱤᱠ ᱜᱮᱭᱟ, ᱡᱟᱦᱟᱸᱭ ᱠᱚᱠᱚ ᱢᱮᱱᱮᱜᱼᱟ ᱚᱞᱪᱤᱠᱤ ᱫᱚ ᱵᱟᱭ ᱱᱟᱯᱟᱭᱟ, ᱡᱟᱦᱟᱸᱭ ᱠᱚᱠᱚ ᱢᱮᱱᱮᱜᱼᱟ ᱥᱟᱱᱛᱟᱲ ᱟᱲᱟᱝ ᱫᱚ ᱚᱞᱪᱤᱠᱤ ᱛᱮ ᱵᱟᱭ ᱨᱟᱠᱟᱵᱚᱜᱼᱟ, ᱵᱟᱭ ᱨᱟᱠᱟᱵᱼᱟ, ᱩᱱᱠᱩ ᱞᱟᱹᱜᱤᱫ ᱢᱤᱫᱴᱟᱝ ᱪᱮᱞᱮᱧᱡᱽ ᱛᱟᱦᱮᱸ ᱠᱟᱱᱟ ᱦᱚᱞᱟ᱾ ᱰᱟᱸᱰᱮ ᱜᱷᱟᱴᱮ, ᱰᱟᱸᱰᱮ ᱜᱷᱟᱴᱮ, ᱦᱟᱸᱰᱮ ᱱᱟᱸᱰᱮ, ᱚᱠᱟ ᱵᱟᱡᱟᱨ ᱨᱮ, ᱚᱠᱟ ᱤᱭᱩᱱᱤᱵᱷᱟᱨᱥᱤᱴᱤ ᱫᱩᱣᱟᱹᱨ ᱨᱮ, ᱜᱚᱴᱟ ᱠᱟᱞᱠᱟᱞᱟᱣ ᱟᱹᱪᱩᱨ ᱵᱟᱫᱟᱞ ᱛᱮᱫᱚ ᱱᱚᱣᱟ ᱪᱮᱞᱮᱧᱡᱽ ᱨᱮ ᱡᱩᱫᱤ ᱦᱩᱱᱟᱹᱝ ᱫᱟᱣ ᱠᱚ ᱦᱟᱛᱟᱣ ᱠᱮᱭᱟ, ᱮᱱᱠᱷᱟᱱ 1 ᱞᱟᱠᱷ ᱴᱟᱠᱟ ᱤᱱᱟᱢ ᱠᱚ ᱡᱤᱛᱠᱟᱹᱨ ᱠᱚᱜᱼᱟ᱾ ᱢᱮᱱᱠᱷᱟᱱ ᱛᱮᱦᱮᱧ ᱦᱟᱹᱵᱤᱡ ᱦᱚᱸ ᱟᱨᱫᱟᱥ ᱜᱮ ᱵᱟᱝ ᱦᱮᱡ ᱞᱮᱱᱟ᱾ ᱛᱮᱦᱮᱧ ᱦᱟᱹᱵᱤᱡ ᱦᱚᱸ ᱟᱨᱫᱟᱥ ᱜᱮ ᱵᱟᱝ ᱦᱮᱡ ᱞᱮᱱᱟ᱾ ᱟᱨ ᱪᱮᱞᱮᱧᱡᱽ ᱠᱚᱦᱚᱸ ᱵᱟᱠᱚ ᱥᱮᱴᱮᱨ ᱞᱮᱱᱟ᱾ ᱢᱤᱫ ᱦᱚᱲᱮ ᱠᱚᱞ ᱞᱮᱜᱼᱟ, ᱩᱱᱤᱭᱟᱜ ᱛᱮ ᱵᱟᱭ ᱟᱸᱡᱚᱢ ᱫᱷᱟᱨᱟᱜ ᱠᱟᱱ ᱛᱟᱦᱮᱸᱫ᱾ ᱱᱚᱣᱟ ᱱᱚᱢᱵᱚᱨ ᱛᱮ ᱠᱚᱞ ᱦᱮᱡ ᱞᱮᱱ ᱛᱟᱦᱮᱸᱫ᱾ ᱥᱟᱱᱟᱢ ᱠᱚᱜᱮ ᱟᱸᱡᱚᱢ ᱯᱮ ᱟᱨ ᱟᱯᱮ ᱦᱚᱸ ᱠᱚᱞ ᱵᱤᱰᱟᱹᱣᱟᱭ ᱯᱮ ᱟᱨ ᱩᱱᱤ ᱦᱚᱲ ᱢᱮᱛᱟᱭ ᱛᱟᱵᱚᱱ ᱯᱮ᱾ 75438, 75438 73474, ᱱᱚᱣᱟ ᱱᱟᱢᱵᱟᱨ ᱛᱮ ᱠᱚᱞ ᱦᱮᱡ ᱞᱮᱱᱟ᱾ ᱟᱫᱚ ᱱᱮᱴᱣᱟᱨᱠ ᱛᱮ ᱵᱟᱭ ᱧᱟᱢᱮᱫ ᱛᱟᱦᱮᱸᱫ᱾ ᱟᱫᱚ ᱤᱧᱤᱧ ᱢᱮᱛᱟᱭ ᱠᱟᱱ ᱛᱟᱦᱮᱸᱫ ᱡᱮ ᱵᱟᱭ ᱟᱸᱡᱚᱢᱚᱜ ᱠᱟᱱᱟ ᱟᱢᱟᱜ ᱵᱷᱚᱭᱮᱥ, ᱡᱟᱦᱟᱸᱭ ᱥᱟᱨ ᱜᱚᱢᱠᱮ ᱜᱮᱵᱤᱱ ᱢᱮᱱᱮᱫ, ᱟᱢᱟᱜ ᱵᱷᱚᱭᱮᱥ ᱵᱟᱭ ᱟᱸᱡᱚᱢᱚᱜ ᱠᱟᱱᱟ᱾ ᱮᱱᱠᱷᱟᱱ ᱱᱚᱣᱟ ᱣᱟᱨᱰ ᱛᱮ, ᱱᱚᱣᱟ ᱟᱹᱲᱟᱹ ᱛᱮ ᱤᱧᱮ ᱟᱠᱨᱚᱢᱚᱱ ᱠᱤᱫᱤᱧᱟ᱾ ᱢᱮᱱᱮᱫᱟᱭ, "ᱜᱚᱢᱠᱮ, ᱚᱞ ᱪᱤᱠᱤ ᱫᱩᱞᱟᱹᱲᱤᱭᱟᱹ ᱫᱚ ᱱᱚᱝᱠᱟ ᱜᱮᱯᱮ ᱢᱮᱱᱟ, ᱵᱟᱭ ᱟᱸᱡᱚᱢᱚᱜ ᱠᱟᱱᱟ᱾" ᱵᱟᱹᱧ ᱟᱸᱡᱚᱢᱮᱜᱼᱟ ᱚᱱᱠᱟ ᱢᱮᱱ ᱢᱮ, ᱚᱱᱠᱟᱧ ᱠᱟᱱᱟᱭ᱾ ᱩᱱᱤ ᱤᱧ ᱜᱨᱟᱢᱟᱨ ᱮ ᱥᱤᱠᱷᱟᱹᱣᱤᱧ ᱠᱟᱱ ᱛᱟᱦᱮᱸᱫ᱾ ᱟᱫᱚᱧ ᱢᱮᱛᱟᱭ ᱠᱟᱱᱟ, ᱟᱢᱟᱜ ᱨᱚᱲ ᱫᱚ ᱵᱟᱭ ᱟᱸᱡᱚᱢᱚᱜ ᱠᱟᱱᱛᱮ ᱤᱧ ᱵᱟᱹᱧ ᱟᱸᱡᱚᱢ ᱫᱟᱲᱮᱭᱟᱜ ᱠᱟᱱᱟ᱾ ᱡᱩᱫᱤ ᱦᱩᱱᱟᱹᱝ ᱟᱲᱟᱝ ᱛᱟᱢ ᱟᱸᱡᱚᱢᱚᱜᱼᱟ, ᱮᱱᱠᱷᱟᱱᱤᱧ ᱟᱸᱡᱚᱢᱟ᱾ ᱵᱟᱥ, ᱤᱧ ᱫᱚ ᱜᱨᱟᱢᱟᱨ ᱫᱚ ᱟᱞᱚᱢ ᱥᱤᱠᱷᱟᱹᱣᱤᱧᱟ᱾ ᱪᱮᱠᱟᱛᱮ ᱟᱯᱮ ᱜᱮ ᱜᱨᱟᱢᱟᱨ ᱵᱟᱯᱮ ᱵᱟᱲᱟᱭ ᱠᱷᱟᱹᱛᱤᱨ ᱛᱮ ᱚᱞᱪᱤᱠᱤ ᱯᱮ ᱵᱷᱟᱜ ᱵᱷᱟᱝᱠᱩᱨᱮᱜᱼᱟ, ᱦᱟᱱᱟ ᱱᱚᱣᱟ ᱯᱮ ᱵᱚᱭᱟᱱᱮᱜᱼᱟ᱾ ᱛᱟᱭᱚᱢ ᱫᱚ ᱩᱱᱤ ᱛᱷᱤᱨ ᱮᱱᱟᱭ, ᱦᱟᱱᱟ ᱱᱚᱣᱟ ᱨᱚᱲ ᱛᱮ ᱨᱮᱦᱚᱸ ᱩᱱᱤ ᱢᱟ ᱵᱟᱭ ᱫᱟᱲᱮ ᱞᱮᱱ ᱜᱮ, ᱛᱷᱤᱨ ᱮᱱᱟᱭ᱾ ᱵᱟᱥ, ᱱᱤᱱᱟᱹᱜ ᱜᱮ ᱱᱚᱣᱟ ᱵᱟᱨᱮᱛᱮ ᱱᱚᱝᱠᱟᱱᱟᱜ ᱛᱮᱫᱚ ᱠᱚᱞ ᱦᱮᱡ ᱞᱮᱱ ᱛᱟᱦᱮᱸᱫ᱾ ᱟᱨ ᱟᱵᱚᱨᱮᱱ ᱤᱭᱩᱴᱩᱵᱟᱨ ᱜᱚᱢᱠᱮ ᱠᱚᱜᱮ ᱠᱚ ᱯᱷᱳᱱ ᱵᱟᱲᱟ ᱞᱮᱜᱼᱟ, ᱪᱮᱞᱮ ᱜᱚᱢᱠᱮ ᱛᱤᱱᱟᱹᱜ ᱠᱚ ᱥᱮᱴᱮᱨᱱᱟ, ᱛᱤᱱᱟᱹᱜ ᱵᱟᱝ, ᱟᱞᱮ ᱦᱚᱸᱞᱮ ᱪᱟᱞᱟᱜᱼᱟ ᱤᱱᱟᱹ ᱦᱤᱞᱳᱜ᱾ ᱟᱫᱚᱧ ᱢᱮᱛᱟᱣ ᱠᱟᱱᱟ, ᱥᱤᱥᱤᱴᱤᱵᱷᱤ ᱠᱮᱢᱮᱨᱟ, ᱪᱟᱨ ᱮᱝᱜᱮᱞ ᱠᱷᱚᱱᱟᱜ ᱥᱤᱥᱤᱴᱤᱵᱷᱤ ᱠᱮᱢᱮᱨᱟ ᱞᱟᱜᱟᱣ ᱥᱟᱹᱛ ᱞᱮᱱᱟ᱾ ᱟᱨ ᱱᱤᱭᱩᱡᱽ ᱨᱤᱯᱳᱨᱴᱟᱨ ᱠᱚᱦᱚᱸ ᱠᱚ ᱨᱮᱰᱤ ᱞᱮᱱᱟ, ᱱᱮᱥᱱᱟᱞ ᱵᱟᱞᱟ ᱠᱚᱦᱚᱸ ᱟᱨ ᱟᱵᱚᱨᱮᱱ ᱤᱭᱩᱴᱩᱵᱟᱨ ᱠᱚᱦᱚᱸ᱾ ᱟᱨ ᱯᱨᱚᱥᱟᱥᱚᱱ ᱰᱤᱯᱟᱨᱴᱢᱮᱱᱴ ᱨᱮᱦᱚᱸ ᱠᱟᱜᱚᱡᱽ ᱠᱚᱞᱚᱢ ᱚᱞ ᱥᱟᱹᱛ ᱞᱮᱱᱟ, ᱮᱜᱽᱨᱤᱢᱮᱱᱴ ᱦᱚᱸ ᱵᱮᱱᱟᱣ ᱥᱟᱹᱛ ᱞᱮᱱᱟ, ᱛᱟᱠᱤ 1 ᱞᱟᱠᱷ ᱴᱟᱠᱟ ᱫᱚ ᱤᱧ ᱤᱱᱟᱢ ᱞᱮᱠᱟᱛᱤᱧ ᱫᱚᱦᱚᱭᱟ, ᱴᱤᱮ ᱰᱤᱮ ᱫᱚ 50,000 ᱞᱮᱠᱟᱛᱮ᱾ ᱚᱱᱟ ᱠᱚ ᱚᱯᱷᱤᱥ ᱨᱮ ᱚᱞᱨᱮᱰᱤ ᱰᱤᱯᱚᱡᱤᱴ ᱴᱷᱤᱠ ᱞᱮᱱᱟ᱾ ᱢᱮᱱᱠᱷᱟᱱ ᱛᱮᱦᱮᱧ ᱫᱷᱟᱹᱵᱤᱡ ᱛᱮ ᱚᱱᱟ ᱪᱮᱫ ᱦᱚᱸ ᱵᱟᱝ ᱦᱮᱡ ᱞᱮᱱᱛᱮ, ᱟᱨᱫᱟᱥ ᱥᱟᱠᱟᱢ ᱵᱟᱝ ᱦᱮᱡ ᱞᱮᱱᱛᱮ, ᱚᱱᱟ ᱫᱚ ᱦᱟᱯᱮ ᱨᱮᱜᱮ ᱢᱮᱱᱟᱜᱼᱟ, ᱟᱹᱣᱨᱤᱧ ᱟᱹᱜᱩᱭᱟ᱾ ᱟᱨᱦᱚᱸᱧ ᱛᱟᱺᱜᱤᱭᱮᱫ ᱠᱚᱣᱟ, ᱜᱟᱯᱟ 7 ᱢᱟᱨᱪ ᱫᱷᱟᱹᱵᱤᱡ ᱜᱟᱯᱟᱧ ᱛᱟᱺᱜᱤᱭᱮᱫ ᱠᱚᱣᱟ᱾ ᱟᱜᱟᱨ ᱯᱟᱪᱷᱮ ᱚᱠᱚᱭ ᱠᱚ ᱠᱚᱞ ᱠᱷᱟᱱ ᱟᱨ ᱱᱚᱣᱟ ᱟᱠᱚᱣᱟᱜ ᱡᱩᱠᱛᱤ ᱫᱚᱨᱥᱟᱣ ᱥᱟᱱᱟ ᱟᱠᱟᱫ ᱠᱚ ᱠᱷᱟᱱ, ᱡᱟᱦᱟᱸ ᱛᱤᱱᱟᱹᱜ ᱯᱟᱸᱪ ᱡᱚᱱ ᱡᱟᱦᱟᱸ ᱛᱤᱱᱟᱹᱜ ᱡᱟᱡᱮᱥ ᱠᱚ ᱫᱩᱲᱩᱵᱼᱟ, ᱚᱞᱪᱤᱠᱤ ᱮᱠᱥᱯᱟᱨᱴ ᱠᱚ ᱫᱩᱲᱩᱵᱼᱟ, ᱩᱱᱠᱩ ᱮᱠᱥᱯᱟᱨᱴ ᱡᱩᱫᱤ ᱚᱱᱟ ᱟᱠᱚᱣᱟᱜ ᱡᱩᱠᱛᱤ ᱵᱟᱠᱚ ᱠᱷᱚᱸᱰᱚᱱ ᱫᱟᱲᱮᱭᱟᱜᱼᱟ, ᱮᱱᱠᱷᱟᱱ ᱢᱟ 1 ᱞᱟᱠᱷ ᱢᱟᱠᱚ ᱤᱫᱤ ᱜᱮᱭᱟ ᱠᱚᱢᱯᱟᱞᱥᱚᱨᱤ᱾ ᱛᱚ ᱩᱱᱠᱩ ᱦᱚᱲ ᱦᱚᱸᱠᱚ ᱥᱟᱯᱲᱟᱣ ᱠᱚ ᱛᱟᱦᱮᱸ ᱠᱟᱱᱟ᱾ ᱛᱚ ᱵᱟᱠᱚ ᱦᱮᱡ ᱞᱮᱱᱟ ᱛᱮᱦᱮᱧ ᱫᱷᱟᱹᱵᱤᱡ ᱛᱮ, ᱠᱚᱞ ᱵᱟᱭ ᱦᱩᱭ ᱞᱮᱱᱟ᱾ ᱜᱟᱯᱟ ᱵᱚᱱ ᱧᱮᱞᱮᱜᱼᱟ ᱫᱤᱱ ᱵᱮᱲᱟ 12ᱴᱟ ᱫᱷᱟᱹᱵᱤᱡ ᱛᱮ ᱯᱟᱪᱷᱮ ᱠᱚᱞ ᱦᱤᱡᱩᱜᱼᱟ ᱪᱮ᱾ ᱟᱫᱚ ᱱᱚᱣᱟ ᱜᱮ ᱵᱟᱲᱟᱭ ᱯᱮ, ᱮᱠᱥᱴᱮᱱᱥᱚᱱ ᱦᱩᱭᱱᱟ 7 ᱢᱟᱨᱪ ᱰᱮ ᱴᱟᱭᱤᱢ 12 ᱵᱟᱡᱮ ᱫᱷᱟᱹᱵᱤᱡ, ᱢᱟᱱᱮ 12 ᱯᱤᱮᱢ ᱫᱷᱟᱹᱵᱤᱡ᱾ ᱟᱫᱚ ᱤᱱᱟᱹᱜ ᱫᱷᱟᱹᱵᱤᱡ ᱛᱮ ᱡᱩᱫᱤ ᱟᱨᱦᱚᱸ ᱫᱚᱦᱲᱟ ᱚᱠᱚᱭ ᱠᱚ ᱟᱨᱫᱟᱥ ᱥᱟᱠᱟᱢ ᱠᱚ ᱮᱢ ᱠᱷᱟᱱ, ᱵᱟᱠᱷᱟᱱ ᱯᱷᱳᱱ ᱯᱷᱟᱱ ᱛᱮᱦᱚᱸ ᱠᱚ ᱵᱷᱮᱡᱟᱭ ᱠᱷᱟᱱ, ᱟᱠᱚ ᱰᱤᱵᱮᱴ ᱞᱟᱹᱜᱤᱫ ᱛᱮ, ᱵᱟᱠᱷᱟᱱ ᱟᱠᱚᱣᱟᱜ ᱡᱩᱠᱛᱤ ᱫᱚᱨᱥᱟᱣ ᱞᱟᱹᱜᱤᱫ ᱛᱮ, ᱯᱨᱤᱱᱥᱤᱯᱟᱞ ᱠᱚ ᱦᱩᱭᱩᱜ, ᱞᱮᱠᱪᱟᱨᱟᱨ ᱠᱚ ᱦᱩᱭᱩᱜ, ᱢᱟᱥᱴᱟᱨ ᱠᱚ ᱦᱩᱭᱩᱜ, ᱟᱨ ᱵᱟᱝ ᱢᱮᱱᱢᱮ ᱴᱤᱪᱟᱨ ᱠᱚ ᱦᱩᱭᱩᱜ, ᱟᱨ ᱵᱟᱠᱷᱟᱱ ᱟᱢ ᱟᱫᱢᱤ ᱟᱯᱱᱟᱨ ᱞᱮᱠᱟᱱ, ᱢᱟᱱᱮ ᱰᱟᱝᱨᱤ ᱜᱩᱯᱤ, ᱠᱟᱰᱟ ᱜᱩᱯᱤ, ᱢᱮᱨᱚᱢ ᱜᱩᱯᱤ, ᱵᱷᱤᱰᱤ ᱜᱩᱯᱤ, ᱱᱚᱝᱠᱟ ᱡᱟᱦᱟᱸᱭ ᱜᱮ ᱦᱤᱡᱩᱜ ᱮ, ᱦᱮᱡ ᱫᱟᱲᱮᱭᱟᱜᱼᱟ ᱠᱚ, ᱩᱱᱠᱩ ᱠᱩᱲᱤ ᱜᱤᱫᱽᱨᱟᱹ ᱛᱮᱠᱚ ᱞᱮᱠᱟ ᱡᱟᱦᱟᱸᱭ ᱪᱷᱟᱹᱯᱨᱤ ᱠᱚ ᱮᱢᱟᱱ ᱠᱚ ᱡᱟᱦᱟᱸᱭ ᱠᱚ, ᱡᱟᱦᱟᱸ ᱞᱮᱠᱟᱱ ᱠᱚ ᱦᱤᱡᱩᱜ, ᱡᱚᱛᱚ ᱜᱮ ᱮᱞᱟᱣ ᱜᱮ ᱢᱮᱱᱟᱜᱼᱟ᱾ ᱜᱟᱯᱟ ᱰᱮ ᱴᱟᱭᱤᱢ 12 ᱵᱟᱡᱮ ᱫᱷᱟᱹᱵᱤᱡ, 12 PM, 7 March 2025 ᱫᱷᱟᱹᱵᱤᱡ ᱛᱮ ᱟᱜᱟᱨ ᱡᱟᱦᱟᱸᱭ ᱫᱚᱦᱲᱟ ᱠᱚ ᱦᱤᱡᱩᱜ ᱠᱷᱟᱱ, ᱡᱩᱫᱤ 12 PM ᱫᱷᱟᱹᱵᱤᱡ ᱛᱮ ᱵᱟᱠᱚ ᱦᱤᱡᱩᱜᱼᱟ, ᱮᱱᱠᱷᱟᱱ ᱫᱚ ᱱᱚᱣᱟ ᱪᱮᱞᱮᱧᱡᱽ ᱫᱚ ᱠᱮᱱᱥᱮᱞᱚᱜ ᱠᱟᱱᱟ᱾ ᱟᱨ ᱠᱮᱱᱥᱮᱞᱚᱜ ᱠᱟᱱᱟ᱾ ᱟᱨ ᱚᱸᱰᱮ ᱠᱷᱚᱱᱟᱜ ᱡᱟᱦᱟᱱᱟᱜ ᱫᱤᱥᱚᱢ ᱦᱚᱲ ᱠᱚ ᱵᱟᱲᱟᱭ ᱧᱟᱢᱟ ᱠᱚ, ᱵᱟᱲᱟᱭ ᱧᱟᱢᱟ ᱠᱚ, ᱜᱟᱯᱟ 12 ᱵᱟᱡᱮ ᱯᱚᱨ ᱚᱱᱟ ᱫᱚ ᱵᱟᱲᱟᱭ ᱧᱟᱢᱚᱜᱼᱟ᱾ ᱟᱫᱚ ᱢᱟ ᱮᱱᱠᱷᱟᱱ ᱟᱨ ᱫᱚᱦᱲᱟ ᱟᱨᱦᱚᱸ ᱴᱟᱭᱤᱢ ᱮᱢ ᱮᱱᱟ ᱜᱟᱯᱟ ᱫᱷᱟᱹᱵᱤᱡ᱾ ᱡᱟᱦᱟᱸᱭ ᱠᱚ ᱡᱩᱫᱤ ᱚᱱᱠᱟ ᱰᱤᱵᱮᱴ ᱮᱢ ᱨᱮᱱᱟᱝ ᱢᱮᱱᱟᱜᱼᱟ, ᱵᱟ ᱰᱤᱵᱮᱴ ᱢᱚᱛᱞᱚᱵ ᱟᱠᱚᱣᱟᱜ ᱡᱩᱠᱛᱤ ᱫᱚᱨᱥᱟᱣ ᱨᱮᱱᱟᱝ ᱢᱮᱱᱟᱜᱼᱟ, ᱟᱠᱚ ᱯᱨᱚᱢᱟᱱ ᱨᱮᱱᱟᱝ ᱢᱮᱱᱟᱜᱼᱟ ᱡᱮ ᱚᱞᱪᱤᱠᱤ ᱫᱚ ᱟᱱᱥᱟᱭᱮᱱᱴᱤᱯᱷᱤᱠ ᱜᱮᱭᱟ ᱢᱮᱱᱛᱮ, ᱥᱟᱦᱤᱛᱛᱚ ᱮᱠᱟᱰᱮᱢᱤ ᱨᱮ ᱡᱟᱦᱟᱸ ᱥᱟᱹᱢᱤᱞ ᱟᱠᱟᱱᱟ ᱚᱞᱪᱤᱠᱤ ᱛᱮᱜᱮ ᱯᱚᱛᱚᱵ ᱯᱩᱛᱷᱤ ᱠᱚ ᱪᱷᱟᱯᱟᱜ ᱨᱮᱭᱟᱜ, ᱛᱚ ᱚᱱᱟ ᱦᱚᱸ ᱢᱤᱪᱷᱟᱹ ᱜᱮᱭᱟ ᱢᱮᱱᱛᱮ ᱠᱚ ᱯᱨᱚᱢᱟᱱ ᱫᱟᱲᱮᱭᱟᱜ ᱢᱟ᱾ 1955 ᱨᱮ ᱡᱟᱦᱟᱸ ᱪᱤᱠᱟᱜᱳ ᱨᱮ ᱥᱠᱨᱤᱯᱴ ᱥᱚᱢᱢᱮᱞᱚᱱᱤ ᱨᱮ ᱥᱚᱫᱚᱨ ᱞᱮᱱᱟ, ᱚᱸᱰᱮ ᱴᱚᱯ ᱥᱚᱨᱮᱥ ᱛᱷᱟᱱᱮ ᱦᱟᱢᱮᱴ ᱞᱮᱜᱼᱟ ᱚᱞᱪᱤᱠᱤ, ᱡᱮ UNO ᱚᱱᱟᱭ ᱮᱠᱥᱮᱯᱴ ᱠᱮᱜᱼᱟ᱾ ᱚᱱᱟ ᱞᱟᱹᱜᱤᱫ ᱛᱮᱦᱚᱸ, ᱚᱱᱟ ᱠᱚᱦᱚᱸ ᱡᱩᱫᱤ ᱢᱤᱪᱷᱟᱹ ᱜᱮᱭᱟ ᱢᱮᱱᱛᱮ ᱠᱚ ᱯᱨᱚᱢᱟᱱ ᱢᱟ᱾ ᱟᱨᱦᱚᱸ ᱱᱚᱣᱟ ᱵᱷᱟᱨᱚᱛᱤᱭᱚ ᱥᱚᱝᱥᱛᱷᱟᱱ ᱨᱮ ᱡᱟᱦᱟᱸ ᱚᱞᱪᱤᱠᱤ ᱜᱮ ᱮᱰ ᱟᱠᱟᱱᱟ, ᱚᱱᱟ ᱜᱮ ᱱᱟᱦᱟᱜ ᱢᱟᱱᱟᱣ ᱵᱟᱛᱟᱣ ᱟᱠᱟᱫ, ᱚᱱᱟ ᱦᱚᱸ ᱢᱤᱪᱷᱟᱹ ᱜᱮᱭᱟ ᱢᱮᱱᱛᱮ ᱠᱚ ᱢᱮᱱ ᱢᱟ᱾ ᱩᱱᱠᱩ ᱯᱨᱚᱢᱟᱱ ᱫᱟᱲᱮᱭᱟᱜ ᱢᱟ, ᱮᱱᱠᱷᱟᱱ ᱞᱟᱠᱷᱮ ᱴᱟᱠᱟ ᱠᱚ ᱤᱫᱤᱭᱟ᱾ ᱟᱨ ᱵᱟᱠᱷᱟᱱ ᱦᱟᱸᱰᱮ ᱦᱟᱸᱰᱮ ᱵᱚᱭᱟᱱ ᱢᱟ ᱱᱟᱦᱟᱜ, ᱵᱚᱭᱟᱱ ᱜᱤᱰᱤ ᱢᱟ ᱪᱮᱫ ᱞᱮᱠᱟ, ᱮᱱᱛᱮ ᱚᱱᱟ ᱢᱟ ᱱᱟᱦᱟᱜ ᱫᱤᱥᱚᱢ ᱦᱚᱲ ᱠᱚ ᱱᱟᱦᱟᱜ ᱠᱚ ᱵᱤᱪᱟᱹᱨᱟ ᱵᱷᱟᱹᱜᱤ ᱞᱮᱠᱟ᱾ ᱟᱫᱚ ᱢᱟ ᱵᱟᱲᱟᱭ ᱛᱟᱵᱚᱱ ᱯᱮ, ᱜᱟᱯᱟ 7 ᱢᱟᱨᱪ 12 PM ᱫᱷᱟᱹᱵᱤᱡ ᱛᱮ ᱡᱟᱦᱟᱸᱭ ᱠᱚᱯᱮ ᱦᱤᱡᱩᱜ ᱠᱷᱟᱱ, ᱟᱨᱫᱟᱥ ᱥᱟᱠᱟᱢ ᱮᱢ ᱠᱷᱟᱱ, ᱢᱟ ᱟᱨᱦᱚᱸ ᱴᱟᱭᱤᱢ ᱮᱠᱥᱴᱮᱱᱥᱚᱱ ᱟᱠᱟᱱᱟ᱾ ᱡᱚᱦᱟᱨ ᱜᱮ᱾ ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ, ᱵᱟᱲᱟᱭ ᱠᱮᱫᱟ ᱯᱮ, ᱵᱩᱡᱷᱟᱹᱣ ᱠᱮᱫᱟ ᱯᱮ, ᱦᱮᱸ ᱥᱮ ᱵᱟᱝ? ᱩᱱᱠᱩ ᱚᱠᱟ ᱞᱮᱠᱟ ᱣᱟᱨᱱᱤᱝ ᱮ ᱮᱢᱟ ᱠᱚ ᱠᱟᱱᱟ ᱥᱮ ᱚᱠᱟ ᱞᱮᱠᱟ ᱩᱱᱠᱩ ᱟᱨᱦᱚᱸ ᱡᱟᱹᱥᱛᱤ ᱧᱚᱜ ᱛᱮ ᱥᱚᱢᱚᱭ ᱮᱢᱟ ᱠᱚ ᱠᱟᱱᱟ, ᱮᱱᱛᱮ ᱨᱮᱦᱚᱸ ᱱᱩᱠᱩ ᱡᱟᱦᱟᱸ ᱰᱩᱯᱞᱤᱠᱮᱴ ᱥᱟᱱᱛᱟᱞ ᱢᱮᱱᱟᱜ ᱠᱚᱣᱟ, ᱱᱟᱦᱟᱜ ᱞᱟᱭᱤᱱ ᱨᱮᱫᱚ ᱵᱟᱝ ᱠᱚ ᱦᱤᱡᱩᱜᱚᱜ ᱠᱟᱱᱟ᱾ ᱞᱟᱭᱤᱱ ᱨᱮᱫᱚ ᱵᱟᱝ ᱠᱚ ᱦᱤᱡᱩᱜᱚᱜ ᱠᱟᱱᱟ᱾ ᱠᱟᱨᱚᱱ ᱚᱱᱮ ᱵᱟᱹᱧ ᱞᱟᱹᱭ ᱠᱮᱫᱟ ᱯᱟᱹᱦᱤᱞ ᱨᱮ, ᱱᱩᱠᱩ ᱫᱚ ᱜᱟᱸᱡᱟ ᱧᱩ ᱠᱟᱛᱮ ᱱᱚᱣᱟ ᱵᱷᱤᱰᱤᱭᱳ ᱠᱚ ᱵᱮᱱᱟᱣ ᱞᱮᱜᱼᱟ ᱥᱮ ᱯᱟᱹᱣᱨᱟᱹ ᱧᱩ ᱠᱟᱛᱮ ᱠᱚ ᱵᱮᱱᱟᱣ ᱞᱮᱜᱼᱟ᱾ ᱡᱚᱠᱷᱚᱱ ᱵᱷᱤᱰᱤᱭᱳ ᱠᱚ ᱵᱮᱱᱟᱣᱟ, ᱩᱱ ᱚᱠᱛᱚ ᱫᱚ ᱱᱟᱦᱟᱜ ᱱᱩᱠᱩᱣᱟᱜ ᱦᱩᱸᱥ ᱫᱚ ᱵᱟᱝ ᱛᱟᱦᱮᱸ ᱠᱟᱱᱟ᱾ ᱞᱟᱹᱲᱦᱟᱹᱭ ᱞᱮᱱ ᱜᱮᱵᱚᱱ, ᱟᱵᱚ ᱟᱵᱚ ᱵᱚᱱ ᱞᱟᱹᱲᱦᱟᱹᱭ ᱞᱮᱱ ᱜᱮ, ᱟᱵᱚ ᱟᱵᱚ ᱜᱮᱵᱚᱱ ᱞᱟᱹᱲᱦᱟᱹᱭ ᱞᱮᱱ ᱜᱮ᱾ ᱟᱨ ᱡᱟᱦᱟᱸᱭ ᱠᱚ ᱢᱮᱱᱟ ᱡᱮ ᱵᱚᱞᱮ ᱢᱟ ᱥᱟᱱᱛᱟᱞ ᱥᱟᱱᱛᱟᱞ ᱠᱟᱱᱟ ᱵᱚᱱ, ᱟᱞᱚᱯᱮ ᱞᱟᱹᱲᱦᱟᱹᱭᱚᱜ ᱛᱟᱵᱚᱱᱟ, ᱢᱚᱡᱽ ᱱᱟᱯᱟᱭ ᱛᱮᱵᱚᱱ ᱛᱟᱦᱮᱱᱟ, ᱩᱱᱤ ᱫᱚ ᱠᱷᱟᱹᱴᱤ ᱤᱝᱨᱮᱡᱽ ᱠᱤ ᱚᱞᱟᱫ ᱠᱟᱱᱟᱭ᱾ ᱡᱟᱵ ᱱᱩᱠᱩ ᱠᱚ ᱮᱦᱚᱵ ᱟᱠᱟᱜᱼᱟ, ᱱᱩᱠᱩ ᱠᱚ ᱥᱮᱸᱜᱮᱞ ᱠᱚ ᱡᱩᱞ ᱟᱠᱟᱜᱼᱟ, ᱵᱟᱝ ᱠᱚ ᱦᱩᱫᱤᱥ ᱫᱟᱲᱮᱭᱟᱫᱟ ᱟᱨ ᱵᱟᱝ ᱠᱚ ᱜᱩᱱᱟᱹᱱ ᱛᱤᱭᱟᱹᱜ ᱫᱟᱲᱮᱭᱟᱫᱟ ᱡᱮ ᱥᱟᱱᱛᱟᱞ ᱥᱚᱢᱟᱡᱽ ᱠᱷᱚᱱ ᱜᱮ ᱟᱵᱚᱣᱟᱜ ᱡᱟᱱᱟᱢ ᱦᱩᱭ ᱠᱟᱱᱟ, ᱥᱟᱱᱛᱟᱞ ᱥᱚᱢᱟᱡᱽ ᱠᱷᱚᱱ ᱜᱮ ᱟᱵᱚ ᱵᱚᱱ ᱦᱟᱨᱟ ᱵᱩᱨᱩ ᱠᱟᱱᱟ, ᱢᱮᱱᱠᱷᱟᱱ ᱥᱟᱱᱛᱟᱞ ᱦᱚᱯᱚᱱ ᱡᱟᱦᱟᱸ ᱛᱤᱱᱟᱹᱜ ᱜᱮ ᱢᱮᱱᱟᱜ ᱠᱚᱣᱟ ᱩᱱᱠᱩ ᱥᱟᱶᱛᱮ ᱩᱞᱡᱷᱟᱹᱜ ᱫᱚ ᱡᱟᱹᱨᱩᱲ ᱫᱚ ᱵᱟᱝ ᱠᱟᱱᱟ᱾ ᱱᱚᱣᱟ ᱫᱚ ᱵᱟᱝ ᱠᱚ ᱥᱚᱪᱟᱣ ᱞᱮᱱᱟ᱾ ᱪᱚᱞᱚ ᱮᱱᱠᱷᱟᱱ ᱴᱷᱤᱠᱟᱹᱱ ᱜᱮᱭᱟ, ᱱᱟᱯᱟᱭ ᱠᱟᱛᱷᱟ ᱠᱟᱱᱟ᱾ ᱟᱯᱮ ᱡᱚᱠᱷᱚᱱ ᱪᱩᱱᱚᱛᱤ ᱯᱮ ᱮᱢ ᱟᱠᱟᱜᱼᱟ, ᱪᱩᱱᱚᱛᱤ ᱟᱞᱮ ᱞᱮ ᱥᱤᱠᱟᱹᱨ ᱜᱮᱭᱟ᱾ ᱪᱚᱞᱚ ᱟᱵᱚ ᱜᱮᱵᱚᱱ ᱞᱟᱹᱲᱦᱟᱹᱭ ᱞᱮᱱ ᱜᱮ, ᱛᱟᱨᱯᱚᱨᱮ ᱢᱩᱪᱟᱹᱫ ᱨᱮ ᱥᱤᱫᱷᱟᱱᱛᱚ ᱦᱩᱭᱩᱜᱚᱜᱼᱟ᱾ ᱛᱚ ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ, ᱨᱟᱭ ᱪᱮᱫ ᱛᱟᱦᱮᱱᱟ ᱜᱟᱛᱮ ᱠᱚ, ᱤᱧ ᱚᱵᱚᱥᱥᱳᱭ ᱠᱚᱢᱮᱱᱴ ᱨᱮᱯᱮ ᱵᱟᱲᱟᱭ ᱦᱚᱪᱚᱧᱟ᱾ ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱸᱰᱮ ᱜᱮᱧ ᱢᱩᱪᱟᱹᱫᱟ, ᱟᱨᱚ ᱱᱮᱠᱥᱴ ᱵᱚᱱ ᱧᱟᱯᱟᱢᱚᱜᱼᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾